ᱱᱩᱭ ᱛᱤᱞᱠᱟᱹ ᱥᱟᱵ ᱞᱟᱹᱜᱤᱫ ᱜᱚᱴᱟ ᱫᱤᱥᱚᱢ ᱥᱮ ᱜᱚᱴᱟ ᱟᱠᱚ ᱴᱚᱴᱷᱟ ᱠᱚᱨᱮᱱ ᱥᱟᱱᱟᱢ ᱦᱚᱲ ᱠᱚ ᱞᱤᱞᱪᱟᱹᱣ ᱠᱮᱫ ᱠᱚᱣᱟ, ᱡᱟᱦᱟᱸᱭ ᱜᱮ ᱛᱤᱞᱠᱟᱹ ᱢᱟᱱᱮ ᱜᱚᱡ ᱵᱟᱝᱠᱷᱟᱱ ᱵᱟᱧᱪᱟᱣ, ᱡᱟᱦᱟᱸᱭ ᱜᱮ ᱛᱤᱞᱠᱟᱹᱭ ᱥᱟᱵ ᱟᱹᱜᱩᱭᱮᱭᱟ, ᱩᱱᱤ ᱫᱚ ᱟᱭᱢᱟ ᱩᱛᱟᱹᱨ ᱫᱷᱚᱱ ᱫᱩᱨᱤᱵ ᱮ ᱧᱟᱢᱟ, ᱡᱟᱦᱟᱸ ᱫᱚ ᱟᱭᱟᱜ ᱮᱭᱟᱭ ᱯᱩᱨᱩᱥ ᱥᱮ ᱥᱟᱛ ᱯᱩᱨᱩᱥ ᱫᱩᱲᱩᱵ ᱫᱩᱲᱩᱵ ᱛᱮ ᱡᱚᱢ ᱫᱟᱲᱮᱭᱟᱜᱼᱟᱭ᱾ ᱟᱹᱰᱤ ᱟᱹᱰᱤ ᱯᱩᱛᱷᱤ ᱯᱟᱛᱷᱟᱢ ᱠᱚᱨᱮ ᱵᱚᱱ ᱧᱮᱞ ᱟᱠᱟᱫᱟ, ᱚᱱᱟ ᱠᱚᱨᱮ ᱠᱚ ᱞᱟᱹᱭ ᱠᱟᱫᱟ ᱡᱮ ᱛᱤᱞᱠᱟᱹᱣᱟᱜ ᱯᱟᱹᱦᱤᱞ ᱧᱩᱛᱩᱢ ᱫᱚ ᱛᱟᱦᱮᱸ ᱠᱟᱱ ᱛᱟᱭᱟ ᱡᱚᱵᱨᱟ ᱯᱟᱦᱟᱲᱤᱭᱟᱹ ᱥᱮ ᱪᱮᱫ᱾ ᱢᱮᱱᱠᱷᱟᱱ ᱱᱚᱣᱟ ᱫᱚ ᱢᱤᱪᱷᱟᱹ ᱠᱟᱛᱷᱟ ᱠᱟᱱᱟ᱾ ᱛᱤᱞᱠᱟᱹᱣᱟᱜ ᱟᱥᱚᱞ ᱧᱩᱛᱩᱢ ᱫᱚ ᱛᱤᱞᱠᱟᱹ ᱜᱮ, ᱟᱨ ᱱᱩᱭ ᱫᱚ ᱢᱩᱨᱢᱩ ᱯᱟᱹᱨᱤᱥᱟᱱ ᱦᱚᱲ, ᱟᱨ ᱛᱤᱞᱚᱠᱯᱩᱨ ᱨᱤᱱᱤᱡ ᱢᱟᱹᱡᱷᱤ ᱛᱟᱦᱮᱸ ᱠᱟᱱ ᱛᱮᱜᱮ ᱛᱤᱞᱠᱟᱹ ᱢᱟᱹᱡᱷᱤ ᱥᱮ ᱛᱤᱞᱚᱠᱯᱩᱨ ᱨᱤᱱᱤᱡ ᱢᱟᱹᱡᱷᱤ᱾ ᱢᱮᱱᱠᱷᱟᱱ ᱡᱟᱦᱟᱸᱭ ᱡᱚᱵᱨᱟ ᱯᱟᱦᱟᱲᱤᱭᱟᱹ ᱞᱟᱹᱭᱚᱜ ᱠᱟᱱᱟ, ᱱᱤᱛᱚᱜᱟᱜ ᱱᱟᱦᱟᱜ ᱡᱟᱦᱟᱸ ᱠᱷᱚᱸᱫᱽᱨᱚᱱ, ᱡᱟᱦᱟᱸ ᱫᱚ ᱵᱤᱦᱟᱨ ᱨᱮᱱᱟᱜ ᱛᱤᱞᱠᱟᱹ ᱢᱩᱨᱢᱩ ᱤᱭᱩᱱᱤᱵᱷᱟᱨᱥᱤᱴᱤ ᱥᱮ ᱛᱤᱞᱠᱟᱹ ᱢᱟᱹᱡᱷᱤ ᱤᱭᱩᱱᱤᱵᱷᱟᱨᱥᱤᱴᱤ ᱢᱮᱱᱟᱜᱼᱟ, ᱚᱱᱟ ᱤᱭᱩᱱᱤᱵᱷᱟᱨᱥᱤᱴᱤ ᱨᱤᱱᱤᱡ ᱦᱤᱥᱴᱨᱤ ᱰᱤᱯᱟᱨᱴᱢᱮᱱᱴ ᱨᱤᱱᱤᱡ ᱯᱨᱚᱯᱷᱮᱥᱚᱨ ᱠᱷᱚᱸᱫᱽᱨᱚᱱᱤᱭᱟᱹ ᱱᱩᱭ ᱵᱩᱴᱟᱹ ᱵᱩᱴᱤ ᱥᱟᱺᱦᱤᱡ ᱮ ᱞᱟᱹᱭ ᱠᱟᱫᱟ ᱡᱮ ᱡᱚᱵᱨᱟ ᱯᱟᱦᱟᱲᱤᱭᱟᱹ ᱫᱚ ᱛᱤᱞᱠᱟᱹ ᱫᱚᱭ ᱵᱟᱝ ᱠᱟᱱᱟ᱾ ᱡᱚᱵᱨᱟ ᱯᱟᱦᱟᱲᱤᱭᱟᱹ ᱫᱚ ᱩᱱᱤ ᱜᱮ ᱠᱟᱱᱟᱭ ᱡᱟᱦᱟᱸᱭ ᱛᱤᱞᱠᱟᱹ ᱢᱩᱨᱢᱩᱭ ᱥᱟᱵ ᱦᱚᱪᱚ ᱞᱮᱫᱮᱭᱟ᱾ ᱟᱵᱚ ᱵᱚᱱ ᱵᱟᱲᱟᱭᱟ ᱥᱤᱧᱚᱛ ᱫᱤᱥᱚᱢ ᱨᱮᱱᱟᱜ ᱱᱟᱱᱟ ᱦᱩᱱᱟᱹᱨ ᱡᱟᱦᱟᱸ ᱡᱩᱫᱽᱫᱷᱚ ᱠᱚ ᱦᱩᱭ ᱠᱟᱱᱟ, ᱵᱟᱲᱟᱭᱟᱵᱚᱱ 1757 ᱨᱮᱱᱟᱜ ᱡᱟᱦᱟᱸ ᱡᱩᱫᱽᱫᱷᱚ ᱦᱩᱭ ᱠᱟᱱᱟ, ᱚᱱᱟ ᱡᱩᱫᱽᱫᱷᱚ ᱨᱮᱫᱚ ᱟᱵᱚ ᱫᱤᱥᱚᱢ ᱨᱮᱱ ᱜᱮ ᱡᱟᱦᱟᱸᱭ ᱢᱤᱨᱡᱟᱯᱷᱚᱨ ᱮ ᱛᱟᱦᱮᱸ ᱠᱟᱱᱟ, ᱩᱱᱤ ᱢᱤᱨᱡᱟᱯᱷᱚᱨ ᱦᱚᱛᱮᱡ ᱛᱮᱜᱮ ᱥᱤᱨᱟᱡᱽ ᱨᱮᱱ ᱵᱟᱦᱤᱱᱤ ᱠᱚ ᱦᱟᱨᱟᱣ ᱞᱮᱱᱟ᱾ ᱚᱱᱠᱟᱜᱮ ᱥᱟᱱᱛᱟᱲ ᱥᱟᱶᱛᱟ ᱨᱮᱦᱚᱸ ᱥᱮ ᱥᱟᱱᱛᱟᱲ ᱵᱟᱫ ᱠᱟᱛᱮ ᱟᱵᱚ ᱥᱩᱨ ᱥᱩᱯᱩᱨ ᱡᱟᱦᱟᱸᱭ ᱡᱟᱹᱛᱤ ᱠᱚ ᱢᱮᱱᱟᱜ ᱠᱚᱣᱟ, ᱟᱵᱚ ᱥᱟᱶ ᱥᱤᱧ ᱧᱤᱫᱟᱹ ᱠᱚ ᱛᱟᱦᱮᱱ ᱠᱟᱱᱟ, ᱱᱩᱠᱩ ᱡᱟᱹᱛᱤ ᱦᱚᱸ ᱟᱵᱚ ᱵᱤᱨᱩᱫᱽ ᱨᱮ ᱠᱟᱱᱟ ᱠᱚ ᱥᱮ ᱟᱵᱚᱣᱟᱜ ᱵᱟᱹᱲᱤᱡ ᱦᱚᱸᱠᱚ ᱩᱭᱦᱟᱹᱨ ᱵᱷᱟᱵᱽᱱᱟᱭᱟ᱾ ᱛᱟᱦᱚᱞᱮ ᱩᱱᱤ ᱡᱚᱵᱨᱟ ᱯᱟᱦᱟᱲᱤᱭᱟᱹ ᱜᱮ ᱛᱤᱞᱠᱟᱹ ᱫᱚᱭ ᱥᱟᱵ ᱦᱚᱪᱚ ᱞᱮᱫᱮᱭᱟ, ᱥᱮ ᱛᱤᱞᱠᱟᱹ ᱡᱟᱦᱟᱸ ᱨᱮ ᱛᱟᱦᱮᱱ ᱠᱟᱱᱟᱭ ᱚᱱᱟ ᱰᱮᱨᱟᱭ ᱩᱫᱩᱜ ᱟᱫᱮ ᱛᱟᱦᱮᱸᱫ᱾ ᱦᱚᱴᱟᱛ ᱢᱟᱹᱨᱤᱛᱮ ᱡᱟᱦᱟᱸ ᱰᱮᱨᱟ ᱨᱮ ᱛᱤᱞᱠᱟᱹᱭ ᱛᱟᱦᱮᱱᱟ, ᱡᱚᱵᱨᱟ ᱯᱟᱦᱟᱲᱤᱭᱟᱹ ᱡᱟᱦᱟᱸᱭ ᱩᱫᱩᱜ ᱟᱫ ᱠᱚᱣᱟ, ᱚᱱᱟᱨᱮ ᱦᱚᱴᱟᱛ ᱢᱟᱹᱨᱤᱛᱮ ᱤᱝᱨᱮᱡᱽ ᱵᱟᱦᱤᱱᱤ ᱠᱚ ᱟᱠᱨᱚᱢᱚᱱ ᱠᱮᱫᱟ᱾ ᱢᱮᱱᱠᱷᱟᱱ ᱛᱤᱞᱠᱟᱹ ᱫᱚ ᱱᱚᱝᱠᱟᱱ ᱥᱟᱫᱷᱟᱨᱚᱱ ᱦᱚᱲ ᱫᱚ ᱵᱟᱝ ᱠᱟᱱᱟᱭ, ᱱᱩᱭ ᱫᱚ ᱵᱚᱸᱜᱟ ᱫᱟᱲᱮ ᱧᱟᱢᱟᱢ ᱦᱚᱲ ᱠᱟᱱᱟᱭ᱾ ᱚᱱᱟ ᱚᱠᱛᱚ ᱡᱚᱠᱷᱚᱱ ᱵᱚᱱ ᱧᱮᱞᱟ, ᱤᱝᱨᱮᱡᱟᱜ ᱟᱨ ᱢᱤᱫᱴᱟᱝ ᱪᱟᱹᱞ ᱠᱟᱱᱟ ᱡᱮ ᱡᱚᱢ ᱵᱚᱫᱚᱞ ᱛᱮ ᱨᱟᱡᱽ᱾ ᱛᱟᱦᱚᱞᱮ ᱛᱟᱦᱚᱞᱮ ᱡᱟᱦᱟᱸᱭ ᱢᱤᱥᱚᱱᱟᱨᱤ ᱠᱚᱠᱚ ᱦᱮᱡ ᱞᱮᱱᱟ, ᱟᱢ ᱡᱚᱢᱮ ᱮᱢᱟᱢᱟ ᱟᱨ ᱟᱢ ᱟᱠᱚᱣᱟᱜ ᱫᱷᱚᱨᱚᱢ ᱦᱟᱛᱟᱣ ᱢᱮ, ᱟᱨ ᱟᱠᱚ ᱫᱚ ᱟᱢ ᱪᱮᱛᱟᱱ ᱨᱮ ᱥᱤᱭᱟᱹ ᱡᱟᱹᱨᱤᱭᱟᱠᱚ ᱟᱢᱟᱜ᱾ ᱚᱱᱠᱟᱜᱮ ᱵᱤᱨᱥᱟ ᱢᱩᱱᱰᱟᱭ ᱵᱩᱡᱽ ᱛᱤᱭᱳᱜ ᱞᱮᱫᱟ᱾ ᱵᱤᱨᱥᱟ ᱢᱩᱱᱰᱟ ᱢᱤᱫᱴᱟᱝ ᱫᱟᱢᱟᱱ ᱠᱟᱛᱷᱟᱭ ᱞᱟᱹᱭ ᱞᱮᱫᱟ ᱡᱮ ᱡᱟᱦᱟᱸ ᱴᱟᱭᱤᱢ ᱨᱮ ᱟᱞᱮᱭᱟᱜ ᱛᱤᱨᱮ ᱚᱛ ᱦᱟᱥᱟ ᱛᱟᱦᱮᱸ ᱠᱟᱱᱟ, ᱚᱱᱟ ᱴᱟᱭᱤᱢ, ᱡᱟᱦᱟᱸ ᱴᱟᱭᱤᱢ ᱨᱮ ᱟᱞᱮ ᱵᱮᱸᱜᱮᱫ ᱞᱮ ᱛᱟᱦᱮᱸ ᱠᱟᱱᱟ, ᱚᱱᱟ ᱴᱟᱭᱤᱢ ᱨᱮ ᱟᱞᱮ ᱫᱚ ᱚᱛ ᱦᱟᱥᱟ ᱛᱟᱦᱮᱸ ᱠᱟᱱ ᱛᱟᱞᱮᱭᱟ᱾ ᱡᱟᱦᱟᱸᱭ ᱢᱤᱥᱚᱱᱟᱨᱤ ᱠᱚᱠᱚ ᱦᱮᱡ ᱟᱠᱟᱱᱟ, ᱩᱱᱠᱩ ᱫᱚ ᱛᱤᱨᱮ ᱥᱟᱵ ᱠᱟᱛᱮ ᱠᱚ ᱟᱹᱜᱩ ᱞᱮᱫᱟ ᱵᱟᱭᱵᱮᱞ, ᱟᱨ ᱩᱱᱠᱩ ᱴᱷᱮᱱ ᱫᱚ ᱪᱮᱫ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱱᱤᱛᱚᱜ ᱟᱞᱮᱭᱟᱜ ᱛᱤᱨᱮ ᱵᱟᱭᱵᱮᱞ, ᱢᱮᱱᱠᱷᱟᱱ ᱩᱱᱠᱩᱣᱟᱜ ᱛᱤᱨᱮ ᱚᱛ ᱦᱟᱥᱟ᱾ ᱚᱱᱠᱟᱜᱮ ᱵᱤᱨᱥᱟ ᱢᱩᱱᱰᱟ ᱠᱷᱚᱱ ᱟᱹᱰᱤ ᱞᱟᱦᱟ ᱛᱤᱞᱠᱟᱹ ᱢᱟᱹᱡᱷᱤ ᱱᱚᱣᱟ ᱵᱩᱡᱽ ᱛᱤᱭᱳᱜ ᱞᱮᱫᱟᱭ ᱡᱮ ᱟᱵᱚ ᱠᱷᱮᱨᱣᱟᱞ ᱦᱚᱲ ᱡᱟᱦᱟᱸᱭ ᱫᱚ ᱢᱤᱥᱚᱱᱟᱨᱤᱭᱟᱜ ᱯᱨᱚᱵᱷᱟᱵᱽ ᱛᱮ ᱥᱮ ᱮᱴᱟᱜ ᱯᱨᱚᱵᱷᱟᱵᱽ ᱛᱮ ᱮᱴᱟᱜ ᱫᱷᱚᱨᱚᱢ ᱥᱮᱫ ᱵᱚᱱ ᱪᱟᱞᱟᱜ ᱠᱟᱱᱟ, ᱱᱚᱣᱟ ᱫᱚ ᱟᱵᱚ ᱱᱟᱥᱟᱣ ᱨᱮᱱᱟᱜ ᱜᱮ ᱡᱤᱱᱤᱥ ᱠᱟᱱᱟ᱾ ᱚᱱᱟ ᱦᱚᱛᱮᱡ ᱛᱮ ᱥᱟᱱᱛᱟᱲ ᱵᱚᱭᱦᱟ ᱠᱚ, ᱠᱷᱮᱨᱣᱟᱞ ᱵᱚᱭᱦᱟ ᱠᱚᱭ ᱞᱟᱹᱭᱮᱫ ᱠᱚᱣᱟ, ᱵᱚᱭᱦᱟ, ᱟᱯᱮ ᱡᱩᱫᱤ ᱯᱮ ᱛᱟᱯᱟᱢ ᱠᱷᱟᱱ ᱵᱚᱭᱦᱟ ᱵᱚᱭᱦᱟ ᱫᱚ ᱟᱞᱚᱯᱮ ᱛᱟᱯᱟᱢᱟ, ᱟᱯᱮ ᱡᱩᱫᱤ ᱯᱮ ᱛᱟᱯᱟᱢ ᱠᱷᱟᱱ ᱫᱷᱚᱨᱚᱢ ᱱᱤᱭᱮ ᱵᱚᱭᱦᱟ ᱵᱚᱭᱦᱟ ᱟᱞᱚᱯᱮ ᱛᱟᱯᱟᱢᱟ, ᱟᱯᱮ ᱡᱩᱫᱤ ᱯᱮ ᱛᱟᱯᱟᱢ ᱠᱷᱟᱱ ᱩᱱᱟᱹᱜ ᱜᱮ ᱡᱩᱫᱤ ᱫᱟᱲᱮ ᱠᱟᱱ ᱠᱷᱟᱱ ᱯᱮ, ᱟᱯᱮ ᱫᱚ ᱵᱟᱹᱭᱨᱤ ᱵᱤᱨᱩᱫᱽ ᱨᱮ ᱛᱟᱲᱟᱢ ᱛᱟᱯᱟᱢ ᱯᱮ᱾ ᱢᱮᱱᱠᱷᱟᱱ ᱱᱟᱦᱟᱜ ᱡᱩᱜᱽ ᱨᱮ ᱛᱤᱞᱠᱟᱹᱣᱟᱜ ᱡᱟᱦᱟᱸ ᱩᱭᱦᱟᱹᱨ ᱵᱷᱟᱵᱽᱱᱟ, ᱱᱩᱭᱟᱜ ᱩᱭᱦᱟᱹᱨ ᱵᱷᱟᱵᱽᱱᱟ ᱛᱟᱦᱮᱸ ᱠᱟᱱ ᱛᱟᱭᱟ, ᱤᱧ ᱨᱮᱱ ᱟᱛᱳ ᱜᱩᱱᱤ ᱜᱩᱨᱤᱵ ᱠᱚ ᱢᱤᱫᱴᱟᱝ ᱥᱤᱥᱴᱮᱢ ᱛᱮᱠᱚ ᱦᱤᱡᱩᱜ ᱢᱟ᱾ ᱢᱟᱹᱡᱷᱤ ᱟᱹᱨᱤ ᱫᱚ ᱟᱹᱰᱤ ᱞᱟᱦᱟ ᱠᱷᱚᱱ ᱜᱮ ᱛᱟᱦᱮᱸ ᱠᱟᱱᱟ, ᱢᱮᱱᱠᱷᱟᱱ ᱛᱤᱞᱠᱟᱹ ᱡᱟᱦᱟᱸ ᱚᱠᱛᱮ ᱦᱮᱡ ᱮᱱᱟᱭ, ᱱᱚᱣᱟ ᱢᱟᱹᱡᱷᱤ ᱟᱹᱨᱤ ᱟᱵᱟᱨᱮ ᱟᱹᱨᱩ ᱯᱷᱮᱨᱟᱣ ᱠᱮᱫᱟ᱾ ᱱᱚᱣᱟ ᱢᱟᱹᱡᱷᱤ ᱟᱹᱨᱤ ᱡᱟᱛᱮ ᱟᱨᱦᱚᱸ ᱱᱟᱯᱟᱭ ᱛᱮ ᱪᱟᱞᱟᱜ ᱢᱟ, ᱱᱚᱣᱟ ᱞᱟᱹᱜᱤᱫ ᱮ ᱠᱩᱨᱩᱢᱩᱴᱩ ᱠᱮᱫᱟ᱾ ᱛᱤᱞᱠᱟᱹ ᱡᱟᱦᱟᱸᱭ ᱩᱭᱦᱟᱹᱨ ᱞᱮᱫᱟ, ᱡᱟᱦᱟᱸᱭ ᱟᱵᱚᱨᱮᱱ ᱵᱟᱹᱭᱨᱤ, ᱩᱱᱤ ᱵᱤᱨᱩᱫᱽ ᱨᱮ ᱯᱨᱚᱛᱤᱵᱟᱫ ᱦᱩᱭᱩᱜᱼᱟ ᱥᱮ ᱩᱱᱤ ᱵᱤᱨᱩᱫᱽ ᱨᱮ ᱡᱟᱸᱜᱮ ᱫᱟᱨᱟᱢ ᱛᱮᱭᱟᱨ ᱦᱩᱭᱩᱜᱼᱟ᱾ ᱛᱤᱞᱠᱟᱹᱭ ᱩᱭᱦᱟᱹᱨ ᱛᱤᱭᱳᱜ ᱞᱮᱫᱟ, ᱟᱵᱚᱣᱟᱜ ᱫᱷᱚᱨᱚᱢ ᱫᱟᱲᱮ ᱟᱹᱰᱤ ᱢᱟᱨᱟᱝ ᱫᱟᱲᱮ ᱠᱟᱱᱟ᱾ ᱚᱱᱟ ᱦᱚᱛᱮ ᱛᱮ ᱩᱱᱤ ᱫᱤᱱ ᱥᱮᱛᱟᱜ ᱵᱮᱲᱟ ᱜᱚᱥᱟᱲᱮ ᱨᱮ ᱟᱭᱟᱜ ᱡᱟᱦᱮᱨ ᱨᱮ ᱫᱷᱤᱨᱤ ᱵᱚᱸᱜᱟᱭ ᱵᱚᱸᱜᱟ ᱵᱩᱨᱩᱭᱟ᱾ ᱢᱮᱱᱠᱷᱟᱱ ᱚᱱᱟ ᱠᱷᱚᱵᱚᱨ ᱡᱚᱠᱷᱚᱱ ᱪᱟᱨᱪ ᱨᱮ ᱪᱟᱞᱟᱣᱱᱟ, ᱢᱤᱥᱚᱱᱟᱨᱤ ᱠᱚ ᱴᱷᱮᱱ ᱪᱟᱞᱟᱣᱱᱟ, ᱩᱱᱠᱩ ᱢᱤᱥᱚᱱᱟᱨᱤ ᱦᱚᱲ ᱠᱚ ᱦᱮᱡ ᱟᱫᱮᱭᱟ᱾ ᱦᱮᱡ ᱠᱟᱛᱮ ᱠᱚ ᱧᱮᱞᱮ ᱠᱟᱱᱟ ᱛᱤᱞᱠᱟᱹ ᱫᱤᱱ ᱥᱮᱛᱟᱜ ᱵᱮᱲᱟᱭ ᱵᱚᱸᱜᱟ ᱵᱩᱨᱩᱭᱮᱫᱟ᱾ ᱢᱮᱛᱟ ᱫᱮᱭᱟ ᱠᱚ, "ᱦᱮᱸ ᱫᱟ ᱛᱤᱞᱠᱟᱹ, ᱟᱢ ᱱᱩᱭ ᱫᱷᱤᱨᱤ ᱨᱤᱱᱤᱡ ᱴᱷᱩᱸᱴ, ᱱᱚᱣᱟ ᱫᱚ ᱪᱮᱫ ᱮᱢ ᱵᱚᱸᱜᱟ ᱵᱩᱨᱩᱭᱮᱫᱟ? ᱟᱞᱮᱭᱟᱜ ᱡᱩᱫᱤᱢ ᱵᱚᱸᱜᱟ ᱵᱩᱨᱩᱭᱟ, ᱟᱢ ᱞᱟᱡ ᱯᱮᱨᱮᱡ ᱟᱱᱮᱡ ᱫᱷᱟᱱᱮᱡ ᱡᱚᱢᱮᱢ ᱧᱟᱢᱟ, ᱱᱚᱰᱮ ᱠᱷᱚᱱ ᱫᱚ ᱟᱢ ᱪᱮᱫ ᱮᱢ ᱧᱟᱢ ᱮᱫᱟ?" ᱛᱤᱞᱠᱟᱹ ᱩᱱᱨᱮ ᱞᱟᱹᱭ ᱞᱮᱫᱟᱭ, "ᱤᱧ ᱫᱚ ᱱᱚᱰᱮ ᱠᱷᱚᱱ ᱟᱹᱰᱤ ᱢᱟᱨᱟᱝ ᱫᱟᱲᱮ, ᱡᱟᱦᱟᱸ ᱫᱚ ᱵᱚᱸᱜᱟ ᱫᱟᱲᱮᱧ ᱧᱟᱢ ᱮᱫᱟ᱾" ᱞᱟᱹᱭᱫᱟ, "ᱟᱢ ᱱᱩᱱ ᱢᱟᱨᱟᱝ ᱵᱚᱸᱜᱟ ᱫᱟᱲᱮ ᱦᱚᱲ, ᱛᱟᱦᱚᱞᱮ ᱵᱚᱸᱜᱟ ᱫᱟᱲᱮᱢ ᱧᱟᱢ ᱟᱠᱟᱫᱟ ᱟᱢ, ᱛᱟᱦᱚᱞᱮ ᱱᱚᱝᱠᱟ ᱜᱮ ᱡᱩᱫᱤ ᱵᱚᱸᱜᱟ ᱫᱟᱲᱮᱢ ᱧᱟᱢ ᱟᱠᱟᱫ ᱠᱷᱟᱱ, ᱢᱤᱫᱴᱟᱝ ᱱᱮᱰᱟ ᱜᱚᱴᱟᱢ ᱠᱟᱱᱟᱞᱮ ᱱᱚᱣᱟ ᱢᱟᱦᱟ ᱨᱮ, ᱟᱨ ᱥᱟᱱᱟᱢ ᱦᱚᱲ ᱠᱚ ᱛᱟᱦᱮᱱᱟ ᱱᱚᱣᱟ ᱱᱮᱰᱟ ᱢᱟᱦᱟ ᱜᱚᱴᱟ ᱨᱮ᱾ ᱟᱞᱮ ᱢᱮᱲᱦᱮᱫ ᱨᱤᱱᱤᱡ ᱢᱤᱫᱴᱟᱝ ᱥᱟᱫᱚᱢ ᱞᱮ, ᱢᱤᱫᱴᱟᱝ ᱢᱮᱨᱚᱢ ᱞᱮ ᱟᱹᱜᱩᱭᱮ ᱠᱟᱱᱟ, ᱩᱱᱤ ᱢᱮᱨᱚᱢ ᱟᱢ ᱢᱟᱜ ᱛᱚᱯᱟᱜ ᱦᱩᱭᱩᱜ ᱛᱟᱢᱟ ᱟᱨ ᱩᱱᱤ ᱠᱷᱚᱱ ᱢᱟᱭᱟᱝ ᱦᱚᱸ ᱡᱚᱨᱚ ᱦᱚᱪᱚ ᱦᱩᱭᱩᱜ ᱛᱟᱢᱟ᱾" ᱢᱮᱱᱠᱷᱟᱱ ᱩᱱ ᱵᱚᱸᱜᱟ ᱚᱠᱛᱮ ᱛᱤᱞᱠᱟᱹ ᱦᱚᱸᱭ ᱩᱭᱦᱟᱹᱨ ᱵᱷᱟᱵᱽᱱᱟ ᱠᱮᱫᱟ, "ᱦᱮᱸ, ᱟᱯᱮ ᱡᱟᱦᱟᱸ ᱯᱮ ᱞᱟᱹᱭᱫᱟ, ᱤᱧ ᱚᱱᱟᱜᱤᱧ ᱠᱚᱨᱟᱣᱟ᱾" ᱱᱮᱰᱟ ᱜᱚᱴᱟ ᱢᱟᱦᱟ ᱥᱮᱴᱮᱨᱮᱱᱟ᱾ ᱛᱤᱞᱠᱟᱹ ᱫᱚ ᱟᱨ ᱢᱤᱫᱴᱟᱝ ᱜᱩᱱ ᱛᱟᱦᱮᱸ ᱠᱟᱱ ᱛᱟᱭᱟ, ᱛᱤᱨᱭᱳ ᱚᱨᱚᱝ ᱨᱮᱱᱟᱜ᱾ ᱚᱱᱠᱟ ᱜᱮ ᱛᱤᱨᱭᱳ ᱚᱨᱚᱝ ᱚᱨᱚᱝ ᱛᱮ ᱵᱚᱸᱜᱟ ᱵᱩᱨᱩ ᱠᱚᱭ ᱧᱩᱢ ᱠᱮᱫ ᱠᱚᱣᱟ᱾ ᱟᱭᱟᱜ ᱞᱤᱲᱩᱨ ᱟᱲᱟᱝ ᱛᱮ ᱵᱚᱸᱜᱟ ᱵᱩᱨᱩ ᱡᱟᱦᱟᱸ ᱜᱮᱠᱚ ᱪᱟᱯᱟᱲᱮᱱᱟ, ᱢᱮᱱᱠᱷᱟᱱ ᱛᱤᱨᱭᱳ ᱚᱨᱚᱝ ᱚᱨᱚᱝ ᱛᱮᱜᱮ, ᱚᱱᱟ ᱛᱤᱨᱭᱳ ᱛᱮᱜᱮ ᱵᱟᱝᱢᱟ ᱩᱱᱤ ᱢᱮᱲᱦᱮᱫ ᱨᱤᱱᱤᱡ ᱢᱮᱨᱚᱢᱮ ᱢᱟᱜ ᱞᱮᱫᱮᱭᱟ, ᱟᱨ ᱩᱱᱤ ᱢᱮᱲᱦᱮᱫ ᱨᱤᱱᱤᱡ ᱢᱮᱨᱚᱢ ᱠᱷᱚᱱ ᱦᱚᱸ ᱢᱟᱭᱟᱝ ᱦᱚᱸ ᱡᱚᱨᱚ ᱞᱮᱱᱟ᱾ ᱛᱟᱦᱚᱞᱮ ᱦᱚᱸᱜᱼᱚ ᱱᱚᱝᱠᱟᱱ ᱫᱟᱲᱮ ᱟᱵᱚ ᱡᱩᱫᱤ ᱫᱷᱚᱨᱚᱢ ᱫᱟᱲᱮ, ᱵᱚᱸᱜᱟ ᱫᱟᱲᱮ ᱱᱟᱯᱟᱭ ᱠᱟᱹᱢᱤ ᱨᱮᱵᱚᱱ ᱵᱮᱵᱚᱦᱟᱨᱟ, ᱴᱷᱤᱠ ᱜᱮ ᱟᱵᱚ ᱱᱟᱯᱟᱭ ᱰᱟᱦᱟᱨ ᱥᱮᱫ ᱵᱚᱱ ᱪᱟᱞᱟᱣ ᱫᱟᱲᱮᱭᱟᱜᱼᱟ᱾ ᱛᱤᱞᱠᱟᱹᱣᱟᱜ ᱡᱟᱦᱟᱸ ᱢᱟᱭᱟᱝ ᱞᱤᱸᱜᱤ ᱞᱮᱱᱟ, ᱚᱱᱟ ᱛᱤᱞᱠᱟᱹᱣᱟᱜ ᱡᱟᱦᱟᱸ ᱦᱩᱞᱜᱟᱹᱨ ᱨᱮᱱᱟᱜ ᱮᱱᱮᱢ ᱞᱤᱸᱜᱤ ᱞᱮᱱᱟ, ᱚᱱᱟ ᱮᱱᱮᱢ ᱨᱮᱱᱟᱜ ᱠᱤᱪᱷᱩᱴᱟ ᱧᱟᱢ ᱠᱟᱛᱮᱫ ᱜᱮ ᱥᱤᱫᱩ ᱠᱟᱹᱱᱩ, ᱪᱟᱸᱫᱽ ᱵᱷᱳᱭᱨᱳᱵ, ᱯᱷᱩᱞᱳ ᱡᱷᱟᱱᱳ ᱱᱩᱠᱩ ᱟᱨᱦᱚᱸ ᱫᱚᱥᱟᱨ ᱠᱟᱨᱛᱮ 1855 ᱨᱮᱠᱚ ᱦᱩᱞ ᱫᱟᱲᱮᱭᱟᱜ ᱛᱟᱦᱮᱸᱫ᱾ ᱩᱱᱤᱭᱟᱜ ᱡᱟᱦᱟᱸ ᱫᱤᱥ ᱦᱩᱫᱤᱥ, ᱵᱩᱫ ᱟᱹᱠᱤᱞ ᱫᱟᱲᱮ, ᱡᱟᱦᱟᱸ ᱜᱮ ᱠᱤᱪᱷᱩᱴᱟᱭ ᱧᱟᱢ ᱞᱮᱫᱟ, ᱚᱱᱟ ᱧᱟᱢ ᱠᱟᱛᱮᱫ ᱜᱮ ᱯᱚᱱᱰᱤᱛ ᱨᱚᱜᱷᱩᱱᱟᱛᱷ ᱢᱩᱨᱢᱩ ᱟᱡ ᱟᱵᱚ ᱛᱟᱞᱟᱨᱮ ᱚᱞᱪᱤᱠᱤ ᱟᱹᱜᱩ ᱫᱟᱲᱮᱭᱟᱜ ᱛᱟᱦᱮᱸᱫ ᱮ᱾ ᱩᱱᱤᱭᱟᱜ ᱡᱟᱦᱟᱸ ᱫᱷᱚᱨᱚᱢ ᱟᱹᱠᱤᱞ ᱵᱷᱟᱵᱽᱱᱟ, ᱚᱱᱟ ᱨᱮᱱᱟᱜ ᱠᱤᱪᱷᱩᱴᱟ ᱚᱝᱥᱚ ᱧᱟᱢ ᱠᱟᱛᱮᱫ ᱜᱮ ᱯᱚᱥᱪᱤᱢ ᱢᱮᱫᱽᱱᱤᱯᱩᱨ ᱨᱤᱱᱤᱡ ᱥᱟᱹᱫᱷᱩ ᱨᱟᱢᱪᱟᱸᱫᱽ ᱢᱩᱨᱢᱩ ᱫᱷᱚᱨᱚᱢ ᱤᱫᱤ ᱠᱟᱛᱮᱫ ᱟᱹᱰᱤ ᱞᱟᱦᱟ ᱞᱮᱱᱟᱭ, ᱫᱷᱚᱨᱚᱢ ᱤᱫᱤ ᱠᱟᱛᱮᱫ ᱥᱮᱨᱮᱧ ᱫᱩᱨᱟᱹᱝ ᱮ ᱛᱚᱞ ᱠᱮᱫᱟ᱾ ᱚᱱᱟ ᱦᱚᱛᱮᱡ ᱛᱮ ᱟᱵᱚ ᱵᱚᱱ ᱴᱷᱟᱹᱣᱠᱟᱹ ᱫᱟᱲᱮᱭᱟᱠᱚ ᱠᱟᱱᱟ᱾ ᱱᱚᱝᱠᱟ ᱜᱮ ᱱᱟᱦᱟᱜ ᱡᱩᱜᱽ ᱨᱮ ᱛᱤᱞᱠᱟᱹ ᱡᱟᱦᱟᱸᱭ ᱩᱭᱦᱟᱹᱨ ᱵᱷᱟᱵᱽᱱᱟ ᱦᱚᱴᱚ ᱞᱮᱫᱟ, ᱛᱤᱞᱠᱟᱹᱣᱟᱜ ᱡᱟᱦᱟᱸ ᱠᱩᱨᱩᱢᱩᱴᱩ ᱛᱟᱦᱮᱸ ᱠᱟᱱᱟ, ᱟᱵᱚ ᱠᱚ ᱢᱩᱫᱽ ᱨᱮ ᱢᱤᱫ ᱦᱩᱛᱤ ᱦᱚᱸ ᱡᱩᱫᱤ ᱚᱱᱟ ᱵᱚᱱ ᱡᱟᱜᱽᱨᱚᱛᱚ ᱫᱟᱲᱮᱭᱟᱜᱼᱟ, ᱚᱱᱟ ᱟᱵᱚ ᱢᱩᱫᱽ ᱨᱮᱵᱚᱱ ᱟᱹᱜᱩ ᱫᱟᱲᱮᱭᱟᱜᱼᱟ, ᱯᱟᱞᱮᱱ ᱟᱵᱚ ᱦᱚᱸ ᱟᱹᱰᱤ ᱱᱟᱯᱟᱭ ᱱᱟᱯᱟᱭ ᱥᱮ ᱢᱟᱨᱟᱝ ᱦᱚᱲ ᱵᱚᱱ ᱛᱮᱭᱟᱨ ᱫᱟᱲᱮᱭᱟᱜᱼᱟ᱾ ᱚᱱᱟᱜᱮ ᱱᱤᱛᱚᱜᱟᱜ ᱫᱤᱱ ᱨᱮ ᱡᱟᱦᱟᱸ ᱩᱱ ᱢᱟᱨᱟᱝ ᱠᱮᱴᱮᱡ ᱥᱤᱥᱴᱮᱢ, ᱢᱟᱹᱡᱷᱤ ᱥᱤᱥᱴᱮᱢ, ᱱᱚᱣᱟ ᱢᱟᱹᱡᱷᱤ ᱥᱤᱥᱴᱮᱢ ᱱᱤᱛᱚᱜ ᱫᱚ ᱟᱵᱚ ᱠᱚ ᱢᱩᱫᱽ ᱨᱮ ᱤᱴᱟᱹᱝ ᱡᱷᱟᱲᱟᱝᱚᱜ ᱠᱟᱱᱟ᱾ ᱚᱱᱟ ᱫᱚ ᱟᱵᱚᱣᱟᱜ ᱱᱤᱡᱚᱥᱥᱚ ᱥᱚᱢᱯᱚᱛᱛᱤ ᱞᱮᱠᱟ ᱟᱹᱰᱤ ᱦᱚᱲ ᱵᱚᱱ ᱢᱚᱱᱮᱭᱮᱫᱟ, ᱟᱹᱰᱤ ᱦᱚᱲ ᱱᱚᱣᱟ ᱵᱚᱱ ᱵᱮᱵᱚᱦᱟᱨ ᱮᱫᱟ, ᱟᱹᱰᱤ ᱦᱚᱲ ᱦᱚᱸ ᱨᱟᱡᱽ ᱟᱹᱨᱤ ᱨᱮᱦᱚᱸ ᱱᱚᱣᱟ ᱵᱚᱱ ᱵᱮᱵᱚᱦᱟᱨ ᱮᱫᱟ᱾ ᱢᱮᱱᱠᱷᱟᱱ ᱛᱤᱞᱠᱟᱹᱣᱟᱜ ᱩᱭᱦᱟᱹᱨ ᱵᱷᱟᱵᱽᱱᱟ ᱫᱚ ᱱᱚᱝᱠᱟ ᱵᱟᱝ ᱛᱟᱦᱮᱸ ᱠᱟᱱᱟ᱾ ᱛᱤᱞᱠᱟᱹ ᱡᱮ ᱦᱤᱞᱳᱜ ᱠᱚ ᱥᱟᱵ ᱠᱮᱫᱮᱭᱟ, ᱥᱟᱵ ᱠᱟᱛᱮ ᱜᱚᱴᱟ ᱥᱩᱞᱛᱟᱱᱜᱚᱸᱡᱽ ᱟᱡ ᱫᱚ ᱥᱟᱫᱚᱢ ᱛᱮᱠᱚ ᱨᱟᱫ ᱨᱟᱫᱟᱣ ᱟᱹᱪᱩᱨ ᱠᱮᱫᱮᱭᱟ᱾ ᱥᱟᱫᱚᱢ ᱛᱮ, ᱥᱩᱫᱷᱩ ᱢᱤᱫᱴᱟᱝ ᱥᱟᱫᱚᱢ ᱛᱮᱫᱚ ᱵᱟᱝ, ᱩᱱᱠᱩ ᱠᱚ ᱵᱩᱡᱽ ᱛᱤᱭᱳᱜ ᱞᱮᱫᱟ ᱛᱤᱞᱠᱟᱹᱣᱟᱜ ᱫᱚ ᱟᱹᱰᱤ ᱩᱛᱟᱹᱨ ᱫᱟᱲᱮ ᱢᱮᱱᱟᱜᱼᱟ᱾ ᱚᱱᱟ ᱦᱚᱛᱮᱡ ᱛᱮ ᱯᱩᱱᱭᱟ ᱯᱩᱱᱭᱟ ᱥᱟᱫᱚᱢ ᱢᱤᱫ ᱥᱟᱶᱛᱮ ᱥᱟᱝᱲᱟ ᱠᱟᱛᱮ ᱛᱤᱞᱠᱟᱹ ᱫᱚ ᱛᱤ ᱨᱮᱫᱚ ᱵᱟᱝ, ᱠᱟᱴᱟ ᱨᱮ, ᱵᱟᱱᱟᱨ ᱠᱟᱴᱟ ᱢᱤᱫ ᱥᱟᱶᱛᱮ ᱠᱚ ᱥᱟᱶ ᱠᱮᱫ ᱛᱟᱭᱛᱮ ᱜᱚᱴᱟ ᱥᱩᱞᱛᱟᱱᱜᱚᱸᱡᱽ ᱩᱱ ᱦᱤᱥᱟᱹᱵᱟᱜ ᱤᱭᱟᱹᱛᱮ ᱯᱮ ᱠᱨᱳᱥ, ᱱᱤᱛᱚᱜᱟᱜ ᱦᱤᱥᱟᱹᱵ ᱡᱩᱫᱤ ᱵᱚᱱ ᱧᱮᱞᱟ, ᱚᱸᱰᱮ ᱫᱚ ᱯᱨᱟᱭ 7 ᱠᱤᱞᱳᱢᱤᱴᱟᱨ᱾ ᱛᱟᱦᱞᱮ ᱢᱤᱫᱴᱟᱝ ᱦᱚᱲ ᱥᱩᱞᱛᱟᱱᱜᱚᱸᱡᱽ ᱞᱮᱠᱟᱱᱟᱜ ᱡᱟᱭᱜᱟ, ᱡᱟᱦᱟᱸ ᱫᱚ ᱫᱷᱤᱨᱤ ᱛᱮ ᱵᱩᱨᱩ ᱛᱮ ᱯᱮᱨᱮᱡ ᱟᱠᱟᱱᱟ, ᱚᱱᱟ ᱨᱟᱥᱛᱟ, ᱜᱚᱴᱟ ᱨᱟᱥᱛᱟ ᱴᱷᱚᱠᱟᱣ ᱤᱫᱤᱭᱮᱱᱟ, ᱢᱟᱭᱟᱝ ᱜᱚᱴᱟ ᱡᱤᱨᱚ ᱡᱚᱨᱚᱭᱮᱱᱟᱭ᱾ ᱢᱮᱱᱠᱷᱟᱱ ᱡᱟᱦᱟᱸ ᱴᱷᱟᱶ ᱠᱚ ᱤᱫᱤ ᱠᱮᱫᱮᱭᱟ, ᱚᱱᱟ ᱴᱷᱟᱶ ᱨᱮ ᱧᱮᱞ ᱠᱟᱛᱮ ᱠᱚ ᱧᱮᱞᱮ ᱠᱟᱱᱟ, ᱥᱟᱹᱨᱤᱜᱮ ᱛᱤᱞᱠᱟᱹ ᱵᱟᱧᱪᱟᱣ ᱜᱮ ᱢᱮᱱᱟᱭᱟ᱾ ᱟᱨ ᱵᱟᱧᱪᱟᱣ ᱠᱟᱛᱮ ᱩᱱᱤ ᱞᱟᱸᱫᱟ ᱦᱚᱸᱭ ᱞᱟᱸᱫᱟᱭᱮᱫᱟ᱾ ᱩᱱ ᱥᱚᱢᱚᱭ ᱢᱤᱫᱴᱟᱝ ᱤᱝᱨᱮᱡᱽ ᱥᱮᱱᱟ ᱵᱟᱦᱤᱱᱤ ᱨᱤᱱᱤᱡ ᱟᱫᱷᱤᱠᱟᱨᱤᱠ ᱟᱡ ᱮ ᱠᱩᱞᱤ ᱠᱮᱫᱮᱭᱟ, "ᱛᱤᱞᱠᱟ, why are you smiling? ᱟᱢ ᱪᱮᱫᱟᱜ ᱮᱢ ᱞᱟᱸᱫᱟᱭᱮᱫᱟ? आपके मन में डर नहीं पैदा होता?" ᱛᱤᱞᱠᱟᱹᱭ ᱞᱟᱹᱭᱫᱟ, "ये डर मुझे अच्छा लगा।" ᱤᱧ ᱫᱚ ᱚᱱᱟ ᱞᱟᱹᱜᱤᱫ ᱜᱤᱧ ᱞᱟᱸᱫᱟᱭᱮᱫᱟ ᱡᱮ ᱤᱧ ᱢᱤᱫᱴᱟᱝ ᱛᱤᱞᱠᱟᱹ, ᱟᱯᱮ ᱛᱮᱦᱮᱧ ᱯᱮ ᱜᱚᱡᱤᱧᱟ ᱥᱮ ᱯᱮ ᱯᱷᱟᱹᱥᱤᱧᱟ, ᱢᱮᱱᱠᱷᱟᱱ ᱟᱨᱦᱚᱸ ᱫᱤᱱ ᱠᱚᱨᱮ ᱥᱟᱭ ᱥᱟᱭ ᱛᱤᱞᱠᱟᱹ ᱠᱚ ᱡᱟᱱᱟᱢᱚᱜᱼᱟ, ᱡᱟᱦᱟᱸᱭ ᱛᱤᱞᱠᱟᱹ ᱟᱯᱮᱭᱟᱜ ᱵᱚᱝᱥᱚ ᱵᱩᱱᱤᱭᱟᱹᱫᱤ, ᱟᱯᱮᱭᱟᱜ ᱵᱟᱹᱭᱨᱤ ᱥᱮ ᱥᱟᱱᱛᱟᱲ ᱠᱚᱨᱮᱱ ᱵᱟᱹᱭᱨᱤ ᱟᱯᱮ ᱠᱚ ᱦᱮᱞᱮᱡ ᱤᱫᱤ ᱯᱮᱭᱟ᱾ ᱩᱱ ᱦᱤᱞᱳᱜᱟᱜ ᱠᱟᱛᱷᱟ ᱩᱭᱦᱟᱹᱨ ᱠᱟᱛᱮ ᱤᱧ ᱫᱚ ᱱᱤᱛᱚᱜ ᱫᱩᱧ ᱞᱟᱸᱫᱟ ᱡᱚᱝᱤᱡ ᱠᱟᱱᱟ᱾ ᱢᱮᱱᱠᱷᱟᱱ ᱛᱤᱞᱠᱟᱹᱭ ᱦᱩᱫᱤᱥ ᱞᱮᱫᱟ, ᱤᱧ ᱜᱚᱡ ᱛᱟᱭᱱᱚᱢ ᱦᱚᱸ ᱥᱟᱭ ᱥᱟᱭ ᱛᱤᱞᱠᱟᱹ ᱠᱚ ᱡᱟᱱᱟᱢᱚᱜᱼᱟ᱾ ᱚᱱᱠᱟᱜᱮ ᱢᱟᱹᱡᱷᱤ ᱵᱟᱵᱟ ᱛᱤᱞᱠᱟᱹ ᱢᱩᱨᱢᱩᱣᱟᱜ ᱠᱩᱠᱢᱩ, ᱩᱱᱤᱭᱟᱜ ᱩᱭᱦᱟᱹᱨ ᱵᱷᱟᱵᱽᱱᱟ ᱫᱮᱞᱟ ᱟᱵᱚ ᱠᱟᱹᱴᱤᱡ ᱠᱟᱹᱴᱤᱡ ᱛᱮᱵᱚᱱ ᱥᱟᱹᱨᱤ ᱦᱚᱪᱚᱭᱟ᱾ ᱡᱟᱦᱟᱸᱭ ᱛᱤᱞᱠᱟᱹᱣᱟᱜ ᱩᱭᱦᱟᱹᱨ ᱵᱷᱟᱵᱽᱱᱟ ᱱᱤᱛᱚᱜ 2024 ᱨᱮᱦᱚᱸ ᱟᱹᱰᱤ ᱡᱚᱛᱷᱟᱛᱟ, ᱟᱹᱰᱤ ᱥᱚᱨᱮᱥᱟ᱾ ᱟᱨ ᱱᱩᱭ ᱫᱚ ᱤᱱᱰᱤᱭᱟᱱ ᱯᱷᱟᱨᱥᱴ ᱯᱷᱨᱤᱰᱚᱢ ᱯᱷᱟᱭᱴᱟᱨ ᱥᱮ ᱥᱤᱧᱚᱛ ᱫᱤᱥᱚᱢ ᱨᱤᱱᱤᱡ ᱡᱷᱚᱛᱚ ᱠᱷᱚᱱ ᱯᱩᱭᱞᱩ ᱥᱚᱦᱤᱫ ᱠᱟᱱᱟᱭ᱾ ᱟᱵᱚ ᱱᱟᱜᱟᱢ ᱨᱮᱱᱟᱜ ᱵᱳᱭ ᱨᱮ ᱡᱟᱦᱟᱸ ᱵᱚᱱ ᱯᱟᱲᱦᱟᱣ ᱠᱟᱫᱟ, ᱢᱚᱝᱜᱚᱞ ᱯᱟᱱᱰᱮ ᱜᱮ ᱱᱚᱣᱟ ᱫᱤᱥᱚᱢ ᱨᱤᱱᱤᱡ ᱯᱩᱭᱞᱩ ᱥᱚᱦᱤᱫ ᱠᱟᱱᱟᱭ᱾ ᱢᱮᱱᱠᱷᱟᱱ ᱛᱤᱞᱠᱟᱹ ᱡᱟᱦᱟᱸ ᱚᱠᱛᱮ ᱨᱮᱠᱚ ᱯᱷᱟᱹᱥᱤ ᱞᱮᱫᱮᱭᱟ, ᱡᱟᱦᱟᱸ ᱵᱟᱲᱮ ᱵᱩᱴᱟᱹ, ᱟᱠᱚᱣᱟᱜ ᱟᱛᱳ ᱥᱩᱨ ᱨᱮᱱᱟᱜ ᱵᱟᱲᱮ ᱵᱩᱴᱟᱹ ᱨᱮ ᱡᱟᱦᱟᱸ ᱠᱚ ᱯᱷᱟᱹᱥᱤ ᱞᱮᱫᱮᱭᱟ, ᱚᱱᱟ ᱫᱚ ᱩᱱ ᱥᱚᱢᱚᱭ ᱫᱚ ᱱᱚᱣᱟ ᱫᱷᱩᱲᱤ ᱫᱷᱟᱹᱨᱛᱤ ᱨᱮ ᱢᱚᱝᱜᱚᱞ ᱯᱟᱱᱰᱮ ᱡᱟᱱᱟᱢ ᱜᱮ ᱵᱟᱭ ᱡᱟᱱᱟᱢ ᱟᱠᱟᱱᱟ᱾ ᱚᱱᱟ ᱦᱚᱛᱮᱡ ᱛᱮ ᱩᱱᱤᱭᱟᱜ ᱩᱫᱩᱜ ᱰᱟᱦᱟᱨ ᱛᱮ, ᱩᱱᱤᱭᱟᱜ ᱩᱫᱩᱜ ᱢᱟᱹᱡᱷᱤ ᱟᱹᱨᱤ ᱛᱮ ᱥᱟᱱᱟᱢ ᱠᱚᱜᱮ ᱵᱚᱱ ᱢᱤᱫᱚᱜᱼᱟ ᱟᱨ ᱟᱵᱚ ᱫᱤᱥᱚᱢ ᱨᱮᱵᱚᱱ ᱨᱟᱡᱚᱜᱼᱟ᱾